ᱵᱚᱸᱜᱟ ᱠᱤᱝᱯᱷᱤᱥᱟᱨ ᱯᱚᱴᱠᱟ ᱠᱮ ᱞᱤᱭᱮ ᱵᱟᱱᱛᱟ ᱦᱩᱣᱟ᱾ ᱨᱚᱧᱡᱤᱛ ᱢᱟᱨᱰᱤ ᱠᱟ ᱥᱟᱱᱫᱟᱨ ᱥᱚᱴ, ᱞᱮᱠᱤᱱ ᱟᱵ ᱥᱟᱢᱤᱨ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱛᱮᱵᱚᱱ ᱜᱟᱞᱢᱟᱨᱟᱜᱼᱟ ᱡᱟᱦᱟᱸ ᱫᱚ ᱦᱟᱸᱜ ᱯᱤᱛᱟᱡᱟᱹᱲᱤ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ, ᱟᱨ ᱦᱚᱞᱟ ᱫᱚ ᱦᱟᱸᱜ ᱜᱨᱩᱯ ᱮ ᱨᱮᱱᱟᱜ ᱠᱷᱮᱞ ᱵᱚᱱ ᱧᱮᱞ ᱠᱮᱜᱼᱟ, ᱥᱟᱶᱛᱮ ᱦᱟᱸᱜ ᱡᱟᱦᱟᱸ ᱵᱟᱹᱠᱤ ᱢᱮᱪ ᱛᱟᱦᱮᱸ ᱠᱟᱱᱟ ᱟᱹᱭᱩᱵ ᱠᱷᱟᱹᱛᱤᱨ ᱛᱮ ᱦᱚᱞᱟ ᱡᱟᱦᱟᱸ ᱥᱮᱢᱤ ᱯᱷᱟᱭᱱᱮᱞ ᱠᱷᱮᱞ ᱛᱟᱦᱮᱸ ᱠᱟᱱᱟ, ᱛᱚ ᱚᱱᱟ ᱛᱮᱦᱮᱧ ᱥᱮᱛᱟᱜ ᱜᱮ ᱦᱩᱭᱮᱱᱟ, 25/10/2024, ᱢᱮᱱᱫᱚ ᱛᱮᱦᱮᱧ ᱥᱩᱠᱩᱞᱵᱟᱨ, ᱛᱮᱦᱮᱧ ᱥᱮᱛᱟᱜ ᱜᱮ ᱦᱩᱭᱮᱱᱟ ᱚᱱᱟ ᱠᱷᱮᱞ ᱫᱚ 7:30 ᱵᱟᱡᱮ ᱥᱮᱱ, ᱡᱟᱦᱟᱸ ᱫᱚ ᱦᱟᱸᱜ ᱥᱮᱢᱤ ᱯᱷᱟᱭᱱᱮᱞ ᱨᱮ ᱫᱟᱣ ᱠᱤᱱ ᱦᱟᱢᱮᱴ ᱞᱮᱜᱼᱟ ᱠᱤᱝᱯᱷᱤᱥᱟᱨ ᱮᱯᱷᱥᱤ ᱯᱚᱴᱠᱟ ᱵᱷᱟᱨᱥᱮᱥ ᱵᱞᱟᱠ ᱤᱜᱟᱞ, ᱦᱮᱸ ᱥᱮ᱾ ᱛᱚ ᱱᱩᱠᱤᱱ ᱛᱟᱞᱟᱨᱮ ᱯᱩᱨᱟᱹ ᱯᱷᱩᱴᱵᱚᱞ ᱠᱷᱮᱞ ᱦᱩᱭᱮᱱᱟ᱾ ᱟᱨ ᱯᱷᱟᱥᱴ ᱫᱚ ᱦᱟᱸᱜ ᱠᱤᱝᱯᱷᱤᱥᱟᱨ ᱮᱯᱷᱥᱤ ᱯᱚᱴᱠᱟᱭ ᱜᱳᱞ ᱞᱮᱜᱼᱟ ᱢᱤᱫᱴᱟᱝ, ᱤᱱᱟᱹ ᱯᱚᱨᱮ ᱦᱟᱯ ᱴᱟᱭᱤᱢ ᱦᱩᱭᱱᱟ, ᱟᱨ ᱤᱱᱟᱹ ᱯᱚᱨᱮ ᱞᱟᱥᱴ ᱴᱟᱭᱤᱢ ᱨᱮ ᱢᱮᱱᱫᱚ ᱦᱟᱸᱜ ᱵᱞᱟᱠ ᱤᱜᱟᱞ ᱢᱤᱫᱴᱟᱝ ᱜᱳᱞ ᱨᱩᱣᱟᱹᱲ ᱠᱮᱜᱼᱟ᱾ ᱠᱷᱮᱞ ᱵᱟᱨᱟᱵᱟᱨᱤ ᱦᱩᱭᱱᱟ᱾ ᱤᱱᱟᱹ ᱯᱚᱨᱮ ᱠᱷᱟᱱ ᱜᱮ ᱯᱮᱱᱟᱞᱴᱤ ᱥᱚᱴ ᱪᱟᱞᱟᱣᱮᱱᱟ᱾ ᱯᱮᱱᱟᱞᱴᱤ ᱥᱚᱴ ᱨᱮ ᱵᱷᱟᱜᱽᱜᱚ ᱵᱟᱝ ᱛᱟᱦᱮᱸ ᱠᱟᱱᱟ, ᱠᱤᱝᱯᱷᱤᱥᱟᱨ ᱴᱤᱢ ᱫᱚᱭ ᱦᱟᱨᱟᱣ ᱮᱱᱟ, ᱦᱮᱸ ᱥᱮ᱾ ᱛᱚ ᱡᱟᱦᱟᱸ ᱛᱤᱱᱟᱹᱜ ᱜᱮ ᱠᱤᱝᱯᱷᱤᱥᱟᱨ ᱴᱤᱢ ᱨᱮᱱ ᱯᱷᱮᱱᱥ ᱯᱮ ᱛᱟᱦᱮᱸ ᱠᱟᱱᱟ, ᱥᱟᱯᱳᱨᱴᱟᱨ ᱯᱮ ᱛᱟᱦᱮᱸ ᱠᱟᱱᱟ, ᱟᱯᱮ ᱞᱟᱹᱜᱤᱫ ᱛᱮ ᱟᱹᱰᱤ ᱫᱩᱠ, ᱦᱮᱸ ᱥᱮ, ᱚᱱᱟ ᱯᱤᱛᱟᱡᱩᱲᱤ ᱵᱟᱠᱷᱨᱟ ᱫᱚ᱾ ᱟᱫᱚ ᱠᱷᱮᱞ ᱨᱮᱫᱚ ᱦᱟᱨ ᱡᱤᱛ ᱛᱟᱦᱮᱱ ᱜᱮᱭᱟ, ᱚᱱᱮ ᱚᱱᱠᱟ ᱡᱟᱦᱟᱸ ᱛᱤᱱᱟᱹᱜ ᱫᱟᱢᱤ ᱴᱤᱢ ᱮᱢ ᱦᱩᱭᱩᱜ ᱥᱮ ᱵᱮᱥᱮᱢ ᱠᱷᱮᱞ, ᱛᱚ ᱢᱤᱫ ᱫᱤᱱ ᱦᱤᱞᱳᱜ ᱫᱚ ᱦᱟᱨ ᱡᱤᱛ ᱛᱟᱦᱮᱱ ᱠᱟᱱ ᱜᱮᱭᱟ, ᱦᱮᱸ ᱥᱮ᱾ ᱛᱚ ᱠᱳᱱᱳ ᱱᱚᱣᱟ ᱨᱮ ᱠᱤᱝᱯᱷᱤᱥᱟᱨ ᱴᱤᱢ ᱠᱚᱣᱟᱜ ᱢᱮᱱᱫᱚ ᱚᱱᱠᱟ ᱦᱟᱸᱜ ᱡᱮ ᱵᱟᱹᱲᱤᱡ ᱵᱟᱝ ᱦᱩᱭ ᱟᱠᱟᱱ ᱜᱮᱭᱟ, ᱪᱮᱥᱴᱟ ᱛᱟᱦᱮᱸ ᱠᱟᱱ ᱜᱮᱭᱟ᱾ ᱛᱚ ᱛᱟᱵᱚᱱ ᱯᱨᱟᱭᱤᱡᱽ ᱨᱮᱱ ᱦᱚᱠᱫᱟᱨ ᱫᱚᱠᱚ ᱦᱩᱭ ᱟᱠᱟᱱ ᱜᱮᱭᱟ ᱦᱟᱸᱜ, 70,000 ᱫᱚᱠᱚ ᱦᱟᱹᱢᱵᱩᱲ ᱟᱠᱟᱫ ᱜᱮᱭᱟ, ᱦᱮᱸ ᱥᱮ᱾ ᱛᱟᱵᱚᱱ ᱦᱟᱸᱜ ᱟᱨ ᱟᱹᱰᱤ ᱫᱩᱠ ᱠᱷᱚᱵᱚᱨ ᱯᱤᱛᱟᱡᱩᱲᱤ ᱨᱮᱱᱟᱜ ᱜᱮ ᱦᱤᱡᱩᱜ ᱠᱟᱱᱟ, ᱡᱟᱦᱟᱸ ᱛᱮᱦᱮᱧ ᱦᱟᱸᱜ ᱜᱨᱩᱯ ᱵᱤ ᱨᱮᱱᱟᱜ ᱠᱷᱮᱞ ᱦᱩᱭᱩᱜᱼᱟ ᱢᱮᱱᱛᱮ᱾ ᱛᱮᱦᱮᱧ ᱦᱟᱸᱜ 25/10/2024 ᱥᱩᱠᱨᱚᱵᱟᱨ, ᱛᱮᱦᱮᱧ ᱦᱟᱸᱜ ᱡᱟᱦᱟᱸ ᱜᱨᱩᱯ ᱵᱤ ᱨᱮᱱᱟᱜ ᱠᱷᱮᱞ ᱦᱩᱭᱩᱜᱼᱟ ᱢᱮᱱᱛᱮ, ᱚᱱᱟ ᱫᱚ ᱦᱟᱸᱜ ᱠᱚ ᱛᱮᱦᱮᱧ ᱫᱚ ᱵᱟᱝ ᱦᱩᱭᱩᱜᱼᱟ, ᱛᱮᱦᱮᱧ ᱫᱚᱠᱚ ᱵᱚᱱᱫ ᱟᱠᱟᱫᱼᱟ ᱠᱚ᱾ ᱟᱨ ᱱᱚᱜᱼᱚ ᱱᱚᱝᱠᱟ ᱢᱳᱥᱚᱢ ᱤᱫᱤ ᱠᱟᱛᱮᱱ ᱡᱟᱦᱟᱸ ᱞᱮᱠᱟ ᱮᱠᱫᱚᱢ ᱫᱟᱱᱟ ᱛᱩᱯᱷᱟᱱ ᱥᱮ ᱪᱮᱫ ᱛᱩᱯᱷᱟᱱ ᱠᱚ ᱦᱤᱡᱩᱜ ᱠᱟᱱᱛᱮ, ᱛᱮᱦᱮᱧ ᱢᱟ ᱥᱮᱛᱟᱜ ᱠᱷᱚᱱ ᱜᱮ ᱯᱩᱨᱟᱹᱭ ᱫᱟᱜᱮᱜᱼᱟ, ᱧᱤᱫᱟᱹ ᱦᱚᱸᱭ ᱫᱟᱜ ᱟᱠᱟᱫᱼᱟ᱾ ᱟᱨ ᱱᱚᱣᱟ ᱢᱳᱥᱚᱢ ᱠᱷᱟᱨᱟᱯ ᱤᱫᱤ ᱠᱟᱛᱮᱱ ᱛᱮ ᱛᱮᱦᱮᱧᱟᱜ ᱱᱚᱣᱟ ᱯᱤᱛᱟᱡᱩᱲᱤ ᱨᱮᱱᱟᱜ ᱡᱟᱦᱟᱸ 25/10/2024 ᱢᱮᱱᱫᱚ ᱜᱨᱩᱯ ᱵᱤ ᱨᱮᱱᱟᱜ ᱠᱷᱮᱞ ᱛᱟᱦᱮᱸ ᱠᱟᱱᱟ, ᱚᱱᱟ ᱫᱚ ᱦᱟᱸᱜ ᱠᱚ ᱵᱚᱱᱫ ᱟᱠᱟᱫᱼᱟ᱾ ᱟᱫᱚ ᱱᱚᱝᱠᱟ ᱜᱮ ᱦᱟᱸᱜ ᱟᱠᱚᱣᱟᱜ ᱚᱱᱩᱥᱟᱨ ᱛᱮ ᱡᱟᱦᱟᱸ ᱛᱮ ᱢᱳᱥᱚᱢ ᱦᱟᱸᱜ ᱥᱟᱯᱷᱟᱜᱼᱟ, ᱤᱱᱟᱹ ᱯᱚᱨᱮ ᱜᱮ ᱫᱩᱦᱲᱟᱹ ᱟᱨᱦᱚᱸ ᱟᱠᱚ ᱠᱚ ᱞᱟᱹᱭᱟᱠᱚ ᱚᱠᱟ ᱰᱮᱴ ᱨᱮ ᱠᱷᱮᱞ ᱦᱩᱭᱩᱜᱼᱟ᱾ ᱛᱚ ᱱᱚᱣᱟ ᱪᱮᱱᱮᱞ ᱥᱟᱞᱟᱜ ᱡᱚᱯᱲᱟᱣ ᱛᱟᱦᱮᱱ ᱛᱟᱵᱚᱱ ᱯᱮ, ᱤᱧ ᱦᱚᱸ ᱱᱤᱦᱟᱹᱛᱤ ᱟᱯᱰᱮᱴ ᱮᱢ ᱜᱮ ᱛᱟᱵᱚᱱᱟ ᱛᱤᱥᱚᱜ ᱠᱷᱮᱞ ᱦᱩᱭᱩᱜᱼᱟ ᱯᱤᱛᱟᱡᱩᱲᱤ ᱨᱮᱱᱟᱜ᱾ ᱜᱨᱩᱯ ᱵᱤ ᱨᱮᱱᱟᱜ ᱟᱨ ᱵᱟᱝ ᱯᱷᱟᱭᱱᱟᱞ ᱠᱷᱮᱞ, ᱦᱮᱸ ᱥᱮ᱾ ᱯᱷᱩᱴᱵᱚᱞ ᱴᱩᱨᱱᱟᱢᱮᱱᱴ ᱨᱮᱱᱟᱜ ᱡᱟᱦᱟᱸ 2024 ᱨᱮ ᱫᱚᱦᱚ ᱞᱮᱫᱼᱟ ᱠᱚ, ᱛᱚ ᱚᱱᱟᱨᱮ ᱯᱷᱟᱭᱱᱟᱞ ᱨᱮ ᱨᱟᱠᱟᱵ ᱟᱠᱟᱱᱟᱭ ᱦᱟᱸᱜ ᱯᱷᱟᱭᱱᱟᱞ ᱠᱷᱮᱞ ᱞᱟᱹᱜᱤᱫ, ᱡᱟᱦᱟᱸ ᱫᱚ ᱦᱟᱸᱜ ᱵᱞᱮᱠ ᱤᱜᱟᱞ, ᱦᱮᱸ ᱥᱮ᱾ ᱛᱚ ᱩᱱᱠᱤᱱ ᱫᱟᱣ ᱠᱤᱱ ᱦᱟᱢᱮᱴ ᱠᱟᱜᱼᱟ ᱟᱨ ᱩᱱᱠᱤᱱᱟᱜ ᱠᱷᱮᱞ ᱦᱚᱸ ᱵᱚᱱ ᱧᱮᱞ ᱫᱟᱲᱮᱭᱟᱜᱼᱟ ᱡᱟᱦᱟᱸ ᱛᱤᱥᱚᱜ ᱢᱳᱥᱚᱢ ᱯᱩᱨᱟᱹ ᱥᱟᱯᱷᱟ ᱞᱮᱱᱠᱷᱟᱱ ᱜᱮ᱾ ᱟᱨ ᱱᱚᱜᱼᱚᱭ ᱦᱟᱸᱜ ᱯᱩᱨᱟᱹ ᱫᱟᱜᱮᱜᱼᱟ ᱛᱮᱦᱮᱧ ᱥᱮᱛᱟᱜ ᱠᱷᱚᱱ ᱟᱹᱰᱤ ᱮᱠᱫᱚᱢ, ᱚᱱᱟ ᱠᱷᱟᱹᱛᱤᱨ ᱛᱮ ᱚᱱᱟ ᱠᱷᱮᱞ ᱦᱚᱸᱠᱚ ᱵᱚᱱᱫ ᱩᱛᱟᱹᱨ ᱟᱠᱟᱜᱼᱟ᱾ ᱛᱚ ᱱᱚᱣᱟ ᱜᱮ ᱛᱟᱦᱮᱸ ᱠᱟᱱ ᱛᱟᱵᱚᱱᱟ ᱟᱯᱰᱮᱴ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱪᱮᱱᱮᱞ ᱥᱟᱞᱟᱜ ᱡᱚᱯᱲᱟᱣ ᱛᱟᱦᱮᱱ ᱛᱟᱵᱚᱱ ᱯᱮ, ᱡᱟᱦᱟᱸ ᱛᱤᱱᱟᱹᱜ ᱪᱮᱱᱮᱞ ᱵᱟᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱦᱮᱸ ᱥᱮ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾